ᱟᱫᱚ ᱩᱱᱤ ᱦᱚᱸ ᱚᱱᱟ ᱫᱮᱵ ᱥᱚᱠᱛᱤ ᱵᱚᱞᱮ ᱵᱚᱸᱜᱟ ᱥᱚᱠᱛᱤ ᱥᱮ ᱵᱚᱸᱜᱟ ᱛᱩᱱ ᱥᱮ ᱵᱚᱸᱜᱟ ᱫᱟᱲᱮ ᱟᱵᱚ ᱥᱮᱫ ᱫᱚᱠᱚ ᱢᱮᱱᱟ᱾ ᱚᱱᱟ ᱛᱤᱨᱮ ᱚᱱᱟ ᱥᱚᱨᱦᱟᱭ ᱨᱮ ᱯᱩᱡᱟᱹ ᱯᱟᱴᱚᱜ ᱠᱟᱱ ᱛᱟᱦᱮᱸᱱᱟ, ᱩᱱ ᱡᱚᱠᱷᱟᱡ ᱜᱮ ᱨᱤᱱ ᱠᱟᱨᱡᱟ ᱦᱟᱛᱟᱣ ᱦᱮᱡ ᱮᱱᱟ᱾ ᱛᱚ ᱞᱟᱦᱟᱨᱮ ᱤᱝᱨᱮᱡᱽ ᱥᱮᱫ ᱠᱷᱚᱡ ᱫᱚ ᱟᱫᱮᱥ ᱫᱚᱠᱚ ᱧᱟᱢ ᱞᱮᱫᱟ, ᱱᱩᱠᱩ ᱥᱟᱱᱛᱟᱲ ᱵᱚᱞᱮ ᱛᱤᱨᱮᱠᱚ ᱯᱚᱨᱚᱵᱽ ᱯᱚᱨᱵᱟᱥᱚᱜᱼᱟ, ᱩᱱ ᱡᱚᱠᱷᱟᱡ ᱫᱚ ᱟᱞᱚᱯᱮ ᱦᱤᱡᱩᱜᱼᱟ᱾ ᱟᱨ ᱩᱱ ᱡᱚᱠᱷᱟᱡ ᱜᱮ ᱦᱮᱡ ᱮᱱᱟ᱾ ᱟᱫᱚ ᱛᱤᱨᱮ ᱚᱱᱟ ᱯᱩᱡᱟᱹ ᱠᱮᱫᱟᱭ ᱛᱚ, ᱩᱱᱨᱮ ᱛᱩᱨᱟᱹᱛ ᱵᱩᱫᱷᱤ ᱦᱮᱡ ᱟᱫᱮᱭᱟ᱾ ᱢᱤᱫ ᱫᱚ ᱱᱚᱸᱰᱮ ᱠᱷᱚᱡ ᱩᱱᱤ ᱫᱚ ᱟᱹᱭᱩᱨ ᱤᱫᱤᱭᱟ ᱟᱨ ᱜᱚᱡ ᱩᱛᱟᱹᱨ ᱮᱱᱟ᱾ ᱛᱟᱦᱞᱮ ᱡᱮᱥᱮ ᱯᱩᱡᱟᱹ ᱢᱚᱠᱚᱧ ᱮᱱᱟ, ᱯᱩᱡᱟᱹ ᱠᱷᱟᱸᱰᱟ ᱞᱮᱵᱮᱫ ᱠᱮᱫ ᱛᱟᱭᱟ ᱨᱩᱯᱩᱥᱤ, ᱦᱟᱱᱛᱮ ᱠᱚ ᱦᱮᱡ ᱮᱱᱟ, ᱞᱮᱵᱮᱫ ᱠᱮᱫ ᱛᱟᱭᱟ, ᱚᱸᱰᱮ ᱠᱷᱚᱡ ᱜᱮ ᱦᱩᱫᱤᱥ ᱦᱮᱡ ᱟᱫᱮᱭᱟ, ᱤᱫᱤ ᱠᱮᱫᱮᱭᱟ᱾ ᱢᱮᱛᱟᱭ ᱠᱟᱱᱟ, "ᱤᱧ ᱨᱮᱱ ᱢᱮᱨᱚᱢ, ᱤᱧ ᱨᱮᱱ ᱰᱟᱝᱨᱟ, ᱤᱧ ᱢᱟ ᱯᱚᱭᱥᱟ ᱴᱟᱠᱟ ᱵᱟᱹᱧ ᱮᱢ ᱫᱟᱲᱮᱭᱟᱜᱼᱟ, ᱩᱱᱟᱹᱜ ᱫᱤᱱ ᱠᱷᱚᱱ ᱮᱢᱟᱢ ᱠᱟᱱᱟ, ᱥᱩᱫᱽ ᱜᱮ ᱵᱟᱝ ᱯᱮᱨᱮᱡᱚᱜ ᱤᱭᱟᱹ ᱪᱟᱵᱟᱜ ᱠᱟᱱᱟ, ᱟᱨᱦᱚᱸ ᱨᱤᱱ ᱠᱟᱨᱡᱟ ᱨᱮᱞᱮ ᱦᱮᱡ ᱠᱟᱱᱟ᱾ ᱟᱫᱚ ᱦᱟᱹᱱ ᱦᱟᱸᱰᱮ ᱜᱟᱹᱭ ᱫᱮᱞᱟᱧ ᱮᱢᱟᱢᱟ, ᱛᱤᱱᱟᱹᱜ ᱮᱢ ᱤᱫᱤ ᱫᱟᱲᱮᱭᱟᱜᱼᱟ? ᱵᱟᱨᱭᱟ ᱯᱮᱭᱟ ᱜᱟᱹᱭ ᱢᱮᱱᱟᱜ ᱠᱚᱛᱤᱧᱟ᱾" ᱟᱫᱚᱭ ᱢᱮᱛᱟᱭ ᱠᱟᱱᱟ, ᱦᱟᱹᱱᱤ ᱩᱱ ᱡᱚᱠᱷᱟᱡ ᱯᱤᱸᱰᱷᱟᱹ ᱨᱮᱭᱟᱜ ᱚᱱᱟ ᱵᱷᱟᱸᱜᱟᱴ ᱥᱮ ᱪᱮᱫ ᱠᱚ ᱢᱮᱛᱟᱜᱼᱟ ᱚᱱᱛᱮ ᱫᱚ, ᱚᱱᱟ ᱯᱷᱩᱲ ᱨᱮ ᱫᱚᱦᱚ ᱟᱠᱟᱫ ᱛᱟᱦᱮᱱᱟ᱾ ᱚᱨ ᱛᱩᱫ ᱠᱮᱫᱟᱭ ᱟᱨ ᱢᱟᱜ ᱜᱚᱡ ᱠᱮᱫᱮᱭᱟ᱾ ᱛᱚ ᱢᱟᱜ ᱜᱚᱡ ᱠᱮᱫᱮ ᱠᱷᱟᱡ ᱩᱱᱤ ᱫᱚ ᱜᱚᱡ ᱛᱩᱞ ᱠᱮᱫ ᱛᱮ ᱟᱨᱮ ᱢᱮᱛᱟᱭ ᱠᱟᱱᱟ, "ᱨᱤᱱ ᱫᱚᱧ ᱦᱟᱞᱟ ᱠᱮᱫᱟ᱾" ᱨᱤᱱᱮ ᱦᱟᱞᱟ ᱠᱮᱫᱟ ᱟᱨ ᱯᱩᱨᱩᱵ ᱥᱮᱫ ᱥᱟᱢᱟᱝ ᱠᱟᱛᱮ ᱡᱚᱦᱟᱨ ᱠᱮᱫᱟ ᱟᱨ ᱜᱚᱡ ᱠᱮᱫᱮᱭᱟ᱾ ᱟᱨ ᱵᱚᱛᱚᱨ ᱛᱮ ᱩᱱᱤ ᱫᱚᱭ ᱫᱟᱹᱲ ᱠᱮᱫᱟ ᱰᱩᱝᱨᱤ, ᱢᱤᱫᱴᱮᱡ ᱥᱟᱶᱞᱟ ᱰᱩᱝᱨᱤ ᱠᱟᱱᱟ, ᱚᱱᱟ ᱥᱟᱶᱞᱟ ᱰᱩᱝᱨᱤ ᱨᱮ ᱪᱟᱞᱟᱣ ᱮᱱᱟ᱾ ᱥᱟᱶᱞᱟ ᱰᱩᱝᱨᱤ ᱪᱟᱞᱟᱣ ᱮᱱ ᱠᱷᱟᱡ ᱜᱚᱴᱟ ᱠᱚ ᱥᱮᱸᱫᱽᱨᱟ ᱵᱟᱲᱟ ᱠᱮᱫᱟ, ᱵᱟᱠᱚ ᱧᱟᱢᱮ ᱠᱟᱱᱟ᱾ ᱟᱫᱚ ᱩᱱᱤ ᱵᱟᱹᱡᱟᱹᱞ ᱫᱚ ᱟᱹᱰᱤ ᱨᱟᱹᱥᱤᱠᱟ ᱦᱚᱲᱮ ᱛᱟᱦᱮᱸ ᱠᱟᱱᱟ᱾ ᱟᱫᱚ ᱩᱱᱤ ᱥᱟᱵᱮ ᱞᱟᱹᱜᱤᱫ ᱱᱩᱠᱩ ᱚᱠᱚᱭ ᱮᱱᱛᱮ ᱩᱱᱤ ᱥᱟᱵᱮ ᱞᱟᱹᱜᱤᱫ ᱢᱤᱫᱴᱮᱡ ᱯᱚᱱᱛᱷᱟ ᱠᱚ ᱵᱮᱵᱚᱥᱛᱷᱟ ᱠᱟᱫᱟ᱾ ᱩᱱᱤ ᱫᱚ ᱨᱟᱹᱥᱠᱟᱹ ᱦᱚᱲ ᱠᱟᱱᱟᱭ, ᱥᱟᱵ ᱦᱚᱪᱚᱭᱮᱭᱟ ᱵᱚᱱ᱾ ᱟᱫᱚ ᱚᱱᱮ ᱮᱦᱚᱵ ᱠᱮᱫᱟ ᱠᱚ, ᱠᱟᱨᱟᱢ ᱫᱚᱱ ᱠᱚ ᱦᱩᱭ ᱦᱚᱪᱚ ᱠᱮᱫᱟ᱾ ᱵᱟᱹᱡᱟᱹᱞ ᱫᱚ ᱮᱠᱫᱚᱢ ᱚᱱᱟ ᱨᱟᱹᱥᱠᱟᱹ ᱵᱟᱭ ᱥᱟᱢᱵᱲᱟᱣ ᱞᱮᱫ ᱛᱮ ᱦᱮᱡ ᱮᱱᱟ᱾ ᱟᱨ ᱱᱚᱣᱟ ᱨᱮ CID ᱫᱚ ᱱᱩᱠᱩ ᱚᱠᱚᱭ ᱥᱟᱛᱮ ᱵᱚᱞᱮ ᱤᱝᱨᱮᱡᱽ ᱢᱤᱞᱮᱢᱤᱥᱤ ᱠᱚ ᱛᱟᱦᱮᱸ ᱠᱟᱱᱟ ᱦᱚᱲ, ᱟᱵᱚ ᱥᱮᱫ ᱦᱚᱸ ᱢᱤᱫ ᱵᱟᱨ ᱦᱚᱲ ᱠᱚ ᱫᱟᱞᱟᱞ ᱠᱚ ᱛᱟᱦᱮᱱᱟ ᱛᱚ, ᱫᱟᱞᱟᱞ ᱜᱮ ᱠᱚ ᱥᱟᱵ ᱦᱚᱪᱚ ᱠᱮᱫᱮᱭᱟ᱾ ᱟᱨ ᱥᱟᱵ ᱠᱟᱛᱮ ᱚᱱᱟ ᱦᱚᱸ ᱟᱭᱢᱟ ᱫᱤᱱᱮ ᱛᱟᱦᱮᱸ ᱠᱟᱱᱟ᱾ ᱵᱟᱹᱡᱟᱹᱞ ᱥᱚᱨᱮᱱ ᱟᱭᱢᱟ ᱫᱤᱱ ᱚᱱᱛᱮ ᱥᱟᱣᱱᱟ ᱰᱩᱝᱨᱤ, ᱯᱷᱤᱨ ᱚᱱᱟ ᱵᱟᱹᱡᱟᱹᱞᱮ ᱩᱠᱩᱭᱮᱱ ᱛᱮ ᱱᱮᱛᱟᱨ ᱫᱚ ᱵᱟᱹᱡᱟᱹᱞ ᱰᱩᱝᱨᱤ ᱠᱚ ᱢᱮᱛᱟᱜ ᱠᱟᱱᱟ᱾ ᱟᱨ ᱚᱱᱟ ᱤᱭᱟᱹ ᱠᱟᱛᱮ ᱚᱸᱰᱮ ᱵᱟᱹᱭ ᱵᱟᱹᱭ ᱛᱮᱠᱚ ᱥᱟᱵ ᱦᱮᱡ ᱮᱱᱟ, ᱠᱚ ᱧᱮᱞ ᱴᱷᱤᱠ ᱠᱮᱫᱮᱭᱟ ᱵᱤᱱᱟᱹ ᱞᱟᱹᱭᱛᱮ᱾